ᱡᱚᱦᱟᱨ, ᱤᱯᱤᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱡᱚᱦᱟᱨ᱾ ᱛᱮᱦᱮᱧᱟᱜ ᱡᱟᱦᱟᱸ ᱩᱪᱷᱟᱹᱱ ᱠᱟᱱᱟ, ᱚᱱᱟ ᱫᱚ ᱦᱩᱭᱩᱜ ᱠᱟᱱᱟ ᱜᱮᱞᱵᱟᱨ ᱵᱩᱨᱩ ᱵᱚᱸᱜᱟ ᱵᱩᱨᱩ ᱫᱮᱵᱟ ᱥᱮᱵᱟ ᱨᱮᱭᱟᱜ ᱩᱪᱷᱟᱹᱱ᱾ ᱱᱚᱣᱟ ᱡᱟᱦᱟᱸ ᱜᱮᱞᱵᱟᱨ ᱵᱩᱨᱩ ᱵᱚᱸᱜᱟ ᱵᱩᱨᱩ ᱫᱮᱵᱟ ᱥᱮᱵᱟ ᱛᱷᱟᱱ ᱠᱟᱱᱟ, ᱚᱱᱟ ᱫᱚ ᱦᱩᱭᱩᱜ ᱠᱟᱱᱟ ᱢᱟᱭᱛᱷᱚᱱ ᱡᱟᱯᱟᱜ ᱴᱩᱣᱟᱹᱨ ᱵᱩᱨᱩ ᱠᱚ ᱢᱮᱛᱟᱜ ᱠᱟᱱᱟ᱾ ᱱᱚᱰᱮ ᱥᱟᱞᱟᱱᱯᱩᱨ ᱵᱞᱚᱠ ᱯᱟᱲᱟᱜ ᱠᱟᱱᱟ, ᱯᱚᱥᱪᱤᱢ ᱵᱚᱨᱫᱷᱚᱢᱟᱱ᱾ ᱛᱚ ᱯᱨᱚᱛᱷᱚᱢ ᱨᱮᱜᱮ ᱵᱟᱲᱟᱭᱟᱵᱚᱱ ᱡᱮ ᱢᱟᱜᱽ ᱠᱩᱱᱟᱹᱢᱤ ᱨᱮ, ᱱᱮᱥ ᱫᱚ ᱯᱟᱲᱟᱣ ᱟᱠᱟᱱᱟ 12 ᱟᱨ 13 ᱛᱟᱹᱨᱤᱠᱷ ᱤᱝᱨᱮᱡᱤ ᱯᱷᱮᱵᱽᱨᱩᱣᱟᱨᱤ ᱨᱮᱭᱟᱝ, ᱮᱱᱦᱤᱞᱳᱜ ᱱᱚᱣᱟ ᱜᱮᱞᱵᱟᱨ ᱵᱩᱨᱩ ᱵᱚᱸᱜᱟ ᱵᱩᱨᱩ ᱫᱮᱵᱟ ᱥᱮᱵᱟ ᱦᱩᱭᱩᱜ ᱠᱟᱱᱟ᱾ ᱥᱟᱱᱟᱢ ᱠᱚᱜᱮ ᱱᱮᱦᱚᱨ ᱟᱨ ᱱᱮᱣᱛᱟ ᱛᱟᱦᱮᱱ ᱠᱟᱱᱟ ᱫᱤᱥᱚᱢ ᱯᱟᱨᱚᱢ ᱫᱤᱥᱚᱢ ᱨᱮᱱ ᱥᱟᱱᱟᱢ ᱥᱟᱱᱛᱟᱲ ᱠᱚᱴᱷᱮᱡ᱾ ᱮᱱᱦᱤᱞᱳᱜ ᱥᱮᱴᱮᱨᱚᱜ ᱛᱟᱵᱚᱱ ᱯᱮ᱾ ᱥᱮᱴᱮᱨ ᱠᱟᱛᱮ ᱱᱚᱣᱟ ᱜᱮᱞᱵᱟᱨ ᱵᱩᱨᱩ ᱵᱚᱸᱜᱟ ᱵᱩᱨᱩ ᱫᱮᱵᱟ ᱥᱮᱵᱟ ᱨᱮᱭᱟᱝ ᱥᱮ ᱵᱚᱸᱜᱟ ᱵᱩᱨᱩ ᱠᱚᱣᱟᱜ ᱡᱟᱦᱟᱸ ᱛᱷᱩᱢ ᱫᱟᱲᱮ ᱢᱮᱱᱟᱜᱼᱟ, ᱚᱱᱟ ᱠᱚ ᱛᱷᱩᱢ ᱫᱟᱲᱮ ᱵᱚᱱ ᱦᱟᱛᱟᱣ ᱢᱟᱵᱚᱱ ᱵᱚᱸᱜᱟ ᱵᱩᱨᱩ ᱠᱟᱛᱮ᱾ ᱛᱚ 12 ᱛᱟᱹᱨᱤᱠᱷ ᱟᱨ 13 ᱛᱟᱹᱨᱤᱠᱷ ᱨᱮᱭᱟᱝ ᱡᱟᱦᱟᱸ ᱠᱟᱹᱢᱤ ᱦᱚᱨᱟ ᱢᱮᱱᱟᱜᱼᱟ, ᱚᱱᱟ ᱠᱟᱹᱢᱤ ᱦᱚᱨᱟ ᱨᱮᱭᱟᱝ ᱠᱟᱛᱷᱟ ᱠᱚ ᱯᱨᱚᱛᱷᱚᱢ ᱨᱮᱜᱮᱧ ᱩᱪᱷᱟᱹᱱ ᱞᱮ ᱛᱟᱵᱚᱱ ᱜᱮ᱾ ᱯᱨᱚᱛᱷᱚᱢ ᱫᱚ ᱦᱩᱭᱩᱜ ᱠᱟᱱᱟ 12 ᱛᱟᱹᱨᱤᱠᱷ ᱨᱮ ᱢᱟᱡᱟᱱ ᱵᱮᱲᱟ ᱥᱮ ᱧᱩᱦᱩᱢ ᱵᱮᱲᱟ 5 ᱵᱟᱡᱮ ᱠᱷᱚᱱᱟᱜ ᱫᱚ ᱵᱚᱸᱜᱟ ᱵᱩᱨᱩ ᱮᱛᱚᱦᱚᱵᱚᱜᱼᱟ ᱯᱚᱨᱮᱨ ᱫᱤᱱ ᱫᱷᱟᱹᱵᱤᱡ᱾ ᱚᱱᱟ ᱯᱚᱨᱮ ᱫᱚ ᱦᱟᱸᱜ 12 ᱛᱟᱹᱨᱤᱠᱷ ᱦᱤᱞᱳᱜ ᱜᱮ ᱠᱟᱨᱟᱢ ᱵᱤᱫ 6ᱴᱟ ᱥᱚᱢᱚᱭ, 6ᱴᱟᱭ, ᱡᱟᱦᱟᱸ ᱫᱚ ᱧᱤᱫᱟᱹᱭᱮᱱᱟ ᱥᱮ ᱧᱩᱦᱩᱢᱮᱱᱟ, ᱡᱟᱦᱟᱸ ᱜᱮᱵᱚᱱ ᱞᱟᱹᱭ᱾ ᱛᱟᱨᱯᱚᱨᱮ 7ᱴᱟ ᱠᱷᱚᱱ ᱫᱚ ᱮᱦᱚᱵᱚᱜᱼᱟ ᱠᱟᱨᱟᱢ ᱵᱤᱱᱛᱤ᱾ ᱱᱚᱣᱟ ᱠᱟᱨᱟᱢ ᱵᱤᱱᱛᱤ ᱨᱮ ᱠᱟᱨᱟᱢ ᱜᱩᱨᱩ ᱦᱤᱥᱟᱹᱵ ᱛᱮ ᱠᱤᱱ ᱛᱟᱦᱮᱱ ᱠᱟᱱᱟ ᱠᱤᱱ ᱞᱩᱫᱩ ᱢᱟᱱᱰᱤ ᱟᱨ ᱫᱷᱚᱨᱚᱢ ᱢᱩᱨᱢᱩ᱾ ᱱᱩᱠᱤᱱ ᱫᱚ ᱥᱟᱹᱛᱩᱲᱤᱭᱟᱹ ᱨᱮᱱ ᱠᱟᱱᱟ ᱠᱤᱱ ᱢᱟᱱᱚᱛᱟᱱ, ᱟᱨ ᱥᱟᱹᱛᱩᱲᱤᱭᱟᱹ ᱱᱚᱣᱟ ᱯᱩᱨᱩᱞᱤᱭᱟᱹ᱾ ᱥᱟᱶᱛᱮ ᱟᱨᱚ ᱟᱹᱠᱤᱱ ᱨᱮᱱ ᱥᱟᱶᱛᱮᱱ ᱠᱚᱠᱚ ᱛᱟᱦᱮᱱ ᱠᱟᱱᱟ᱾ ᱱᱚᱣᱟ ᱠᱟᱨᱟᱢ, ᱵᱚᱸᱜᱟ ᱠᱟᱨᱟᱢ ᱧᱮᱞ ᱞᱟᱹᱜᱤᱫ ᱦᱚᱸ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ ᱡᱮ ᱮᱱᱦᱤᱞᱳᱜ ᱥᱮᱴᱮᱨᱚᱜ ᱛᱟᱵᱚᱱ ᱯᱮ, ᱞᱟᱦᱟ ᱦᱤᱞᱳᱜ ᱜᱮ ᱥᱮᱴᱮᱨ ᱠᱟᱛᱮᱫ ᱱᱚᱣᱟ ᱵᱚᱸᱜᱟ ᱠᱟᱨᱟᱢ ᱵᱚᱱ ᱧᱮᱞ ᱟᱵᱚᱱ᱾ ᱚᱱᱟ ᱥᱟᱶ ᱥᱟᱶᱛᱮ ᱱᱤᱛᱚᱜ 13 ᱛᱟᱹᱨᱤᱠᱷ ᱨᱮᱭᱟᱝ ᱡᱟᱦᱟᱸ ᱠᱟᱹᱢᱤ ᱦᱚᱨᱟ ᱢᱮᱱᱟᱜᱼᱟ, ᱱᱚᱣᱟ ᱥᱟᱨᱟ ᱧᱤᱫᱟᱹ ᱠᱟᱨᱟᱢ ᱠᱟᱛᱮᱫ ᱥᱮᱛᱟᱜ ᱵᱮᱲᱟ ᱫᱚ ᱦᱟᱸᱜ ᱠᱟᱨᱟᱢ ᱵᱳᱦᱮᱞ ᱦᱩᱭᱩᱜ ᱠᱟᱱᱟ᱾ ᱛᱚ 6ᱴᱟ ᱥᱚᱢᱚᱭ ᱫᱚ ᱠᱟᱨᱟᱢ ᱫᱚᱱ ᱦᱩᱭᱩᱜᱼᱟ᱾ ᱚᱱᱟ ᱯᱚᱨᱮ ᱫᱚ ᱦᱟᱸᱜ 7ᱴᱟ ᱠᱷᱚᱱᱟᱜ ᱫᱚ ᱟᱵᱟᱨ ᱚᱱᱠᱟ ᱵᱚᱸᱜᱟ ᱵᱩᱨᱩ ᱞᱮᱛᱟᱲ ᱜᱮ ᱞᱟᱜᱟᱣ ᱛᱟᱦᱮᱱᱟ 12 ᱵᱟᱡᱟ ᱫᱷᱟᱹᱵᱤᱡ᱾ ᱱᱚᱣᱟ ᱵᱚᱸᱜᱟ ᱵᱩᱨᱩ ᱫᱚ ᱜᱚᱜᱚ ᱛᱟᱠᱚ ᱜᱮᱠᱚ ᱵᱚᱸᱜᱟ ᱵᱩᱨᱩᱭᱟᱠᱚ᱾ ᱟᱹᱰᱤ ᱨᱟᱹᱥᱠᱟᱹ ᱠᱟᱛᱷᱟ ᱠᱟᱱᱟ ᱡᱮ ᱜᱚᱜᱚ ᱛᱟᱠᱚ ᱡᱟᱦᱟᱸ ᱵᱚᱸᱜᱟ ᱵᱩᱨᱩ ᱨᱮᱭᱟᱝ ᱫᱟᱣ ᱵᱟᱵᱚᱱ ᱮᱢ ᱟᱠᱟᱫ ᱠᱚᱣᱟ, ᱚᱱᱟ ᱦᱤᱥᱟᱹᱵ ᱛᱮ ᱧᱮᱞ ᱞᱮᱠᱷᱟᱡ ᱫᱚ ᱱᱚᱰᱮ ᱜᱚᱜᱚ ᱛᱟᱠᱚᱣᱟᱜ ᱵᱚᱸᱜᱟ ᱵᱩᱨᱩ ᱨᱮᱭᱟᱝ ᱫᱟᱣ ᱟᱹᱰᱤ ᱱᱟᱯᱟᱭ ᱢᱮᱱᱟᱜᱼᱟ᱾ ᱜᱚᱜᱚ ᱛᱟᱠᱚ ᱠᱚ ᱵᱚᱸᱜᱟ ᱵᱩᱨᱩᱭᱟᱠᱚ᱾ ᱚᱱᱟ ᱥᱟᱶ ᱥᱟᱶᱛᱮ ᱱᱚᱝᱠᱟ ᱫᱷᱚᱨᱚᱢ ᱜᱟᱞᱚᱪ ᱟᱠᱷᱲᱟ ᱠᱚ ᱢᱮᱱᱟᱜᱼᱟ, ᱱᱚᱣᱟ ᱫᱚ 10 ᱵᱟᱡᱟᱜ ᱠᱷᱚᱡ᱾ ᱚᱱᱟ ᱯᱚᱨᱮ ᱫᱚ ᱦᱟᱸᱜ ᱦᱩᱭᱩᱜ ᱠᱟᱱᱟ ᱛᱤᱠᱤᱱ ᱵᱮᱲᱟ᱾ ᱛᱤᱠᱤᱱ ᱵᱮᱲᱟ ᱫᱚ ᱦᱟᱸᱜ 1ᱴᱟ ᱠᱷᱚᱡ ᱫᱚ ᱥᱟᱡᱟᱣ ᱥᱟᱯᱲᱟᱣ ᱦᱩᱭ ᱠᱟᱱᱟ ᱮᱱᱮᱡ ᱥᱮᱨᱮᱧ ᱨᱮᱭᱟᱝ᱾ ᱱᱮᱥ ᱦᱚᱸ ᱵᱟᱭᱨᱮ ᱠᱷᱚᱱᱟᱜ, ᱟᱵᱚ ᱯᱚᱥᱪᱤᱢ ᱵᱚᱨᱫᱷᱚᱢᱟᱱ ᱵᱟᱭᱨᱮ ᱠᱷᱚᱱᱟᱜ ᱠᱚ ᱦᱤᱡᱩᱜ ᱠᱟᱱᱟ ᱠᱚ ᱮᱱᱮᱡ ᱥᱮᱨᱮᱧ ᱞᱟᱹᱜᱤᱫ᱾ ᱟᱹᱰᱤ ᱨᱟᱹᱥᱠᱟᱹ ᱨᱚᱢᱚᱡᱽ ᱜᱮ ᱱᱚᱰᱮᱱᱟᱜ ᱡᱟᱦᱟᱸ ᱟᱠᱷᱲᱟ ᱠᱟᱱᱟ, ᱜᱮᱞᱵᱟᱨ ᱵᱩᱨᱩ ᱵᱚᱸᱜᱟ ᱵᱩᱨᱩ ᱨᱮᱭᱟᱝ ᱫᱮᱵᱟ ᱥᱮᱵᱟ ᱨᱮᱭᱟᱝ ᱡᱟᱦᱟᱸ ᱟᱠᱷᱲᱟ, ᱚᱱᱟ ᱟᱠᱷᱲᱟ ᱠᱚ ᱨᱟᱹᱥᱠᱟᱹ ᱨᱚᱢᱚᱡᱽ ᱛᱮ ᱥᱮ ᱵᱚᱸᱜᱟ ᱵᱩᱨᱩᱣᱟᱜ ᱛᱷᱩᱢ ᱫᱟᱲᱮ ᱛᱮᱠᱚ ᱡᱚᱛᱚ ᱦᱚᱲ ᱠᱚ ᱨᱟᱹᱥᱠᱟᱹ ᱦᱚᱪᱚ ᱵᱚᱱᱟ᱾ ᱚᱱᱟ ᱥᱟᱶ ᱥᱟᱶᱛᱮ ᱟᱨᱚ ᱱᱚᱝᱠᱟᱱᱟᱜ ᱞᱟᱹᱭ ᱩᱪᱷᱟᱹᱱ ᱠᱟᱛᱷᱟ ᱠᱟᱱᱟ, ᱱᱚᱣᱟ ᱡᱟᱦᱟᱸ ᱜᱮᱞᱵᱟᱨ ᱵᱩᱨᱩ ᱵᱚᱸᱜᱟ ᱵᱩᱨᱩ ᱫᱮᱵᱟ ᱥᱮᱵᱟ ᱨᱮᱭᱟᱝ ᱵᱮᱵᱚᱥᱛᱷᱟ ᱢᱮᱱᱟᱜᱼᱟ, ᱱᱚᱰᱮ ᱫᱚ ᱵᱟᱨ ᱫᱤᱱ ᱜᱮ ᱟᱹᱰᱤ ᱱᱟᱭᱛᱮ ᱱᱟᱯᱟᱭ ᱛᱮ ᱟᱵᱚ ᱢᱮᱞᱟ ᱞᱮᱠᱟ ᱢᱮᱞᱟ ᱞᱟᱜᱟᱣ ᱛᱟᱦᱮᱱ ᱠᱟᱱᱟ, ᱡᱟᱦᱟᱸ ᱨᱮᱫᱚ ᱦᱚᱲ ᱮᱴᱠᱮᱴᱚᱬᱮ ᱨᱮ ᱟᱞᱚᱵᱚᱱ ᱧᱩᱨᱩᱜ ᱢᱟᱵᱚᱱ᱾ ᱚᱱᱟ ᱠᱷᱟᱹᱛᱤᱨ ᱛᱮ ᱱᱚᱰᱮ ᱨᱮᱱ ᱡᱟᱦᱟᱸᱭ 22 ᱢᱚᱦᱡᱟᱹ ᱠᱚᱢᱤᱴᱤ, ᱚᱱᱟ ᱥᱟᱶ ᱥᱟᱶᱛᱮ ᱞᱚ ᱢᱚᱦᱚᱞ, ᱱᱩᱠᱩ ᱟᱹᱰᱤ ᱱᱟᱭᱛᱮ ᱱᱟᱯᱟᱭ ᱛᱮ ᱵᱮᱵᱚᱥᱛᱷᱟ ᱠᱚ ᱫᱚᱦᱚ ᱟᱠᱟᱫᱟ᱾ ᱚᱱᱟ ᱞᱟᱹᱜᱤᱫ ᱛᱮ ᱱᱩᱠᱩ ᱠᱚ ᱟᱭᱢᱟ ᱟᱭᱢᱟ ᱥᱟᱨᱦᱟᱣ᱾ ᱟᱨ ᱱᱚᱣᱟ ᱦᱚᱛᱮᱡ ᱛᱮᱦᱚᱸ ᱟᱨᱚ ᱥᱟᱨᱦᱟᱣ ᱡᱮ ᱜᱚᱜᱚ ᱦᱚᱲ ᱠᱚ ᱞᱟᱹᱜᱤᱫ ᱥᱮ ᱛᱤᱨᱞᱟᱹ ᱠᱚ ᱞᱟᱹᱜᱤᱫ ᱱᱩᱠᱩᱣᱟᱜ ᱟᱹᱰᱤ ᱵᱮᱥ ᱩᱭᱦᱟᱹᱨ ᱵᱷᱟᱵᱽᱱᱟ ᱢᱮᱱᱟᱜᱼᱟ ᱥᱚᱢᱟᱡᱽ ᱨᱮ, ᱚᱱᱟ ᱞᱟᱹᱜᱤᱫ ᱦᱚᱸ ᱟᱹᱰᱤ ᱟᱭᱢᱟ ᱥᱟᱨᱦᱟᱣ᱾ ᱟᱨ ᱠᱟᱹᱴᱤᱡ ᱦᱚᱨ ᱫᱤᱥᱟᱹ ᱠᱚᱨᱮᱱᱟᱜ ᱠᱟᱛᱷᱟᱧ ᱞᱟᱹᱭᱮᱫ ᱛᱟᱵᱚᱱᱟ᱾ ᱡᱟᱦᱟᱸᱭ ᱫᱚ ᱯᱚᱥᱪᱤᱢ ᱵᱚᱨᱫᱷᱚᱢᱟᱱ ᱥᱮ ᱟᱥᱟᱱᱥᱳᱞ ᱯᱟᱦᱴᱟ ᱥᱮᱫ ᱠᱷᱚᱱ ᱵᱚᱱ ᱦᱤᱡᱩᱜᱼᱟ, ᱩᱱᱠᱩ ᱫᱚ ᱵᱟᱨᱭᱟ ᱨᱟᱥᱛᱟ ᱵᱚᱱ ᱧᱟᱢ ᱫᱟᱵᱚᱱ᱾ ᱟᱥᱟᱱᱥᱳᱞ ᱱᱤᱭᱟᱢᱚᱛᱯᱩᱨ ᱥᱮᱫ ᱠᱷᱚᱱᱟᱜ ᱡᱟᱦᱟᱸ ᱰᱟᱦᱟᱨ ᱥᱚᱡᱷᱮ ᱢᱟᱭᱛᱷᱟᱱ ᱥᱮᱫ ᱪᱟᱞᱟᱣ ᱟᱠᱟᱱᱟ, ᱡᱟᱦᱟᱸ ᱫᱚ ᱡᱷᱟᱲᱠᱷᱚᱸᱰ ᱵᱚᱱ ᱞᱟᱹᱭ ᱫᱟᱵᱚᱱ, ᱚᱸᱰᱮ ᱰᱩᱵᱩᱰᱤ ᱪᱮᱠᱯᱳᱥᱴ ᱠᱚ ᱢᱮᱛᱟᱜᱼᱟ᱾ ᱰᱩᱵᱩᱰᱤ ᱪᱮᱠᱯᱳᱥᱴ ᱠᱷᱚᱱᱟᱜ ᱡᱚᱡᱚᱢ ᱱᱟᱠᱷᱟ ᱵᱚᱱ ᱪᱟᱞᱟᱜ ᱟᱵᱚᱱ ᱠᱚᱞᱞᱟᱱᱮᱥᱥᱚᱨᱤ ᱢᱚᱱᱫᱤᱨ, ᱚᱱᱠᱟ ᱞᱮᱠᱟᱛᱮ ᱥᱚᱡᱷᱮ ᱵᱚᱱ ᱨᱟᱠᱟᱵᱚᱜᱼᱟ ᱵᱚᱱ ᱢᱟᱭᱛᱷᱚᱱ ᱥᱮᱫ᱾ ᱢᱟᱭᱛᱷᱚᱱ ᱰᱮᱢ ᱥᱮᱫ ᱡᱚᱠᱷᱚᱱ ᱵᱚᱱ ᱨᱟᱠᱟᱵᱚᱜᱼᱟ, ᱮᱠᱫᱚᱢ ᱰᱮᱢ ᱯᱤᱲᱦᱟᱹ ᱨᱮᱜᱮ ᱵᱚᱱ ᱧᱮᱞ ᱧᱟᱢᱟ ᱵᱚᱱ, ᱮᱠᱫᱚᱢ ᱰᱮᱢ ᱡᱟᱯᱟᱜ ᱡᱟᱦᱟᱸ ᱵᱚᱱ ᱢᱮᱛᱟᱜ ᱠᱟᱱᱟ, ᱚᱸᱰᱮ ᱪᱮᱠᱯᱳᱥᱴ ᱢᱮᱱᱟᱜᱼᱟ᱾ ᱚᱱᱟ ᱪᱮᱠᱯᱳᱥᱴ ᱨᱮ ᱚᱸᱰᱮ ᱡᱚᱡᱚᱢ ᱱᱟᱠᱷᱟ ᱵᱚᱱ ᱪᱟᱞᱟᱜ ᱟᱵᱚᱱ, ᱡᱟᱦᱟᱸ ᱫᱚ ᱵᱟᱛᱷᱟᱱ ᱥᱮᱫ ᱠᱚ ᱢᱮᱛᱟᱜ ᱠᱟᱱᱟ᱾ ᱚᱸᱰᱮ ᱵᱚᱱ ᱪᱟᱞᱟᱣ ᱞᱮᱱᱠᱷᱟᱡ ᱜᱮ ᱱᱟᱥᱮᱱᱟᱜ ᱞᱟᱦᱟ ᱨᱮᱜᱮ ᱢᱮᱱᱟᱜᱼᱟ ᱟᱵᱚᱣᱟᱜ ᱱᱚᱣᱟ ᱴᱩᱣᱟᱹᱨ ᱵᱩᱨᱩ, ᱡᱟᱦᱟᱸ ᱨᱮ ᱜᱮᱞᱵᱟᱨ ᱵᱩᱨᱩ ᱵᱚᱸᱜᱟ ᱵᱩᱨᱩ ᱫᱮᱵᱟ ᱥᱮᱵᱟᱭ ᱫᱟᱵᱚᱱ ᱚᱸᱰᱮ᱾ ᱟᱨ ᱢᱤᱫᱴᱮᱡ ᱫᱚ ᱦᱩᱭᱩᱜ ᱠᱟᱱᱟ ᱨᱟᱥᱛᱟ ᱦᱟᱸᱜ, ᱡᱩᱫᱤ ᱟᱵᱚ ᱵᱚᱱ ᱪᱟᱞᱟᱜ ᱠᱟᱱᱟ ᱵᱚᱱ ᱱᱤᱭᱟᱢᱚᱛᱯᱩᱨ ᱠᱷᱚᱱᱟᱜ ᱥᱮ ᱟᱥᱟᱱᱥᱳᱞ ᱥᱮᱫ ᱠᱷᱚᱱᱟᱜ ᱱᱚᱣᱟ ᱯᱮᱱᱳᱨᱟᱢᱟ ᱯᱟᱨᱠ, ᱢᱟᱱᱮ 4 ᱯᱚᱭᱮᱱᱴ ᱠᱚ ᱢᱮᱛᱟᱜ ᱠᱟᱱᱟ, ᱚᱸᱰᱮ ᱠᱷᱚᱱᱟᱜ ᱵᱚᱱ ᱪᱟᱞᱟᱣ ᱮᱱᱟ ᱵᱚᱱ ᱡᱚᱡᱚᱢ ᱱᱟᱠᱷᱟ ᱪᱤᱛᱛᱚᱨᱚᱧᱡᱚᱱ ᱥᱮᱫ, ᱚᱸᱰᱮ ᱫᱮᱸᱫᱩᱣᱟ ᱠᱚ ᱢᱮᱛᱟᱜᱼᱟ ᱠᱚ᱾ ᱫᱮᱸᱫᱩᱣᱟ ᱠᱷᱚᱱᱟᱜ ᱟᱵᱚ ᱵᱚᱱ ᱪᱟᱞᱟᱜ ᱠᱟᱱᱟ ᱵᱚᱱ ᱞᱮᱸᱜᱟ ᱱᱟᱠᱷᱟ ᱠᱚᱞᱞᱟᱱᱮᱥᱣᱚᱨᱤ ᱢᱚᱱᱫᱤᱨ, ᱠᱚᱞᱞᱟᱱᱮᱥᱣᱚᱨᱤ ᱢᱚᱱᱫᱤᱨ ᱛᱮᱵᱚᱱ ᱪᱟᱞᱟᱜ ᱟᱵᱚᱱ ᱥᱚᱡᱷᱮ ᱮᱠᱫᱚᱢ ᱢᱟᱭᱛᱷᱚᱱ ᱡᱟᱯᱟᱜ, ᱚᱸᱰᱮ ᱠᱷᱚᱱᱟᱜ ᱪᱮᱠᱯᱳᱥᱴ, ᱪᱮᱠᱯᱳᱥᱴ ᱠᱷᱚᱱᱟᱜ ᱡᱚᱡᱚᱢ ᱱᱟᱠᱷᱟ ᱟᱵᱚᱣᱟᱜ ᱴᱩᱣᱟᱹᱨ ᱵᱩᱨᱩ᱾ ᱚᱱᱠᱟᱜᱮ ᱟᱨᱚ ᱡᱟᱦᱟᱸᱭ ᱫᱚ ᱦᱟᱸᱜ ᱡᱷᱟᱲᱠᱷᱚᱸᱰ ᱥᱮᱫ ᱠᱷᱚᱱ ᱵᱚᱱ ᱦᱤᱡᱩᱜ ᱠᱟᱱᱟ ᱵᱚᱱ, ᱡᱟᱢᱛᱚᱲᱟ ᱥᱮ ᱟᱨᱚ ᱮᱴᱟᱜ ᱥᱮᱫ ᱠᱷᱚᱱᱟᱜ, ᱩᱱᱠᱩ ᱫᱚ ᱥᱚᱡᱷᱮ ᱟᱞᱞᱟᱰᱤ ᱢᱳᱲ, ᱟᱞᱞᱟᱰᱤ ᱢᱳᱲ ᱠᱷᱚᱱᱟᱜ ᱥᱚᱡᱷᱮ ᱵᱚᱱ ᱮᱠᱫᱚᱢ ᱵᱚᱱ ᱦᱤᱡᱩᱜ ᱟᱵᱚᱱ ᱢᱟᱭᱛᱷᱚᱱ, ᱮᱠᱫᱚᱢ ᱢᱟᱭᱛᱷᱚᱱ ᱵᱚᱱ ᱦᱮᱡ ᱥᱮᱴᱮᱨ ᱞᱮᱱ ᱠᱷᱟᱡ ᱜᱮ ᱚᱸᱰᱮ ᱜᱮ ᱟᱵᱚᱣᱟᱜ ᱴᱩᱣᱟᱹᱨ ᱵᱩᱨᱩ, ᱡᱟᱦᱟᱸ ᱜᱮᱞᱵᱟᱨ ᱵᱩᱨᱩ ᱵᱚᱸᱜᱟ ᱵᱩᱨᱩ ᱫᱮᱵᱟ ᱥᱮᱵᱟ ᱨᱮᱭᱟᱝ ᱥᱛᱷᱟᱱ ᱠᱟᱱᱟ, ᱚᱸᱰᱮ ᱵᱚᱱ ᱥᱮᱴᱮᱨᱚᱜᱼᱟ ᱵᱚᱱ᱾ ᱛᱚ ᱱᱚᱣᱟ ᱫᱚ ᱦᱩᱭᱱᱟ ᱨᱟᱥᱛᱟ ᱫᱤᱥᱟᱹ ᱨᱮᱭᱟᱝ᱾ ᱟᱨᱚ ᱡᱟᱦᱟᱸᱭ ᱫᱚ ᱦᱟᱸᱜ ᱱᱚᱣᱟ ᱜᱳᱵᱤᱱᱯᱩᱨ ᱥᱮᱫ ᱠᱷᱚᱱᱟᱜ ᱥᱮ ᱱᱤᱨᱥᱟᱹ, ᱜᱳᱵᱤᱱᱯᱩᱨ, ᱫᱷᱟᱱᱵᱟᱫᱽ ᱥᱮᱫ ᱠᱷᱚᱱ ᱵᱚᱱ ᱦᱤᱡᱩᱜ ᱠᱟᱱᱟ, ᱩᱱᱠᱩ ᱫᱚ BSK Maithon ᱰᱮᱢ ᱪᱮᱛᱟᱱ ᱛᱮᱵᱚᱱ ᱦᱤᱡᱩᱜ ᱟᱵᱚᱱ, ᱦᱮᱡ ᱠᱟᱛᱮ ᱥᱚᱡᱷᱮ ᱵᱚᱱ ᱟᱬᱜᱚᱜ ᱟᱵᱚᱱ ᱮᱠᱫᱚᱢ ᱱᱚᱣᱟ ᱠᱚᱞᱞᱟᱱᱮᱥᱣᱚᱨᱤ ᱢᱚᱱᱫᱤᱨ ᱥᱮᱫ ᱪᱟᱞᱟᱜ ᱠᱟᱱ ᱚᱱᱟ ᱨᱟᱥᱛᱟ ᱨᱮᱵᱚᱱ ᱯᱷᱮᱰᱚᱜ ᱟᱵᱚᱱ, ᱪᱮᱠᱯᱳᱥᱴ ᱵᱚᱱ ᱧᱟᱢᱟ᱾ ᱪᱮᱠᱯᱳᱥᱴ ᱵᱚᱱ ᱧᱟᱢ ᱞᱮᱠᱷᱟᱡ ᱫᱚ ᱚᱸᱰᱮ ᱮᱠᱫᱚᱢ ᱞᱮᱸᱜᱟ ᱫᱷᱟᱨᱮ ᱛᱮᱵᱚᱱ ᱪᱟᱞᱟᱜ ᱟᱵᱚᱱ, ᱡᱟᱦᱟᱸ ᱵᱟᱛᱷᱟᱱ ᱵᱟᱲᱤ ᱠᱚ ᱢᱮᱛᱟᱜ ᱠᱟᱱᱟ, ᱵᱟᱛᱷᱟᱱ, ᱚᱱᱟ ᱵᱟᱛᱷᱟᱱ ᱥᱮᱫ ᱵᱚᱱ ᱪᱟᱞᱟᱜ ᱟᱵᱚᱱ, ᱛᱟᱦᱚᱞᱮ ᱠᱷᱟᱡ ᱜᱮ ᱚᱱᱟ ᱟᱵᱚ ᱵᱚᱸᱜᱟ ᱵᱩᱨᱩ ᱫᱮᱵᱟ ᱥᱮᱵᱟ ᱥᱛᱷᱟᱱ ᱵᱚᱱ ᱧᱟᱢ ᱟᱵᱚᱱ᱾ ᱟᱨᱚ ᱢᱤᱫᱴᱮᱡ ᱩᱪᱷᱟᱹᱱ ᱠᱟᱛᱷᱟ ᱠᱟᱱᱟ, ᱮᱱ ᱦᱤᱞᱳᱜ ᱫᱚ ᱥᱟᱱᱟᱢ ᱠᱚᱜᱮ ᱡᱟᱦᱟᱸ ᱟᱵᱚᱣᱟᱜ ᱯᱳᱥᱟᱠ ᱯᱚᱨᱤᱪᱷᱚᱫ ᱢᱮᱱᱟᱜᱼᱟ, ᱡᱟᱦᱟᱸ ᱫᱚ ᱦᱚᱨᱚᱜ ᱵᱚᱱ ᱞᱟᱹᱭᱟᱵᱚᱱ, ᱚᱱᱟ ᱠᱚ ᱦᱚᱨᱚᱜ ᱠᱟᱛᱮᱫ ᱵᱚᱱ ᱥᱮᱴᱮᱨᱚᱜ ᱢᱟᱵᱚᱱ᱾ ᱱᱚᱣᱟ ᱦᱚᱨᱚᱜ ᱨᱮᱭᱟᱝ ᱵᱮᱱᱤᱯᱷᱤᱴ ᱠᱟᱛᱷᱟᱧ ᱞᱟᱹᱭᱮᱫ ᱛᱟᱵᱚᱱᱟ᱾ ᱯᱨᱚᱛᱷᱚᱢ ᱫᱚ ᱦᱩᱭᱩᱜ ᱠᱟᱱᱟ ᱵᱚᱸᱜᱟ ᱵᱩᱨᱩ ᱨᱮᱭᱟᱝ, ᱟᱨ ᱱᱚᱣᱟ ᱢᱤᱫᱴᱮᱡ ᱟᱵᱚᱣᱟᱜ ᱩᱯᱨᱩᱢ ᱦᱚᱸ ᱠᱟᱱᱟ᱾ ᱚᱱᱟ ᱥᱟᱶ ᱥᱟᱶᱛᱮ ᱟᱨ ᱢᱤᱫᱴᱮᱡ ᱡᱤᱱᱤᱥ ᱠᱟᱱᱟ, ᱱᱚᱣᱟ ᱫᱚ ᱡᱩᱫᱤ ᱮᱱᱦᱤᱞᱳᱜ ᱟᱵᱚ ᱱᱚᱝᱠᱟᱱᱟᱜ ᱰᱨᱮᱥ ᱦᱚᱨᱚᱜ ᱠᱟᱛᱮ ᱵᱚᱱ ᱥᱮᱴᱮᱨᱚᱜ ᱠᱟᱱᱟ, ᱛᱟᱦᱚᱞᱮ ᱨᱟᱥᱛᱟ ᱨᱮ ᱯᱩᱞᱤᱥ ᱯᱨᱚᱥᱟᱥᱚᱱ ᱟᱵᱚ ᱠᱳᱱᱳ ᱨᱚᱠᱚᱢ ᱛᱮ ᱠᱳᱱᱳ ᱮᱴᱠᱮᱴᱚᱬᱮ ᱵᱟᱝ ᱠᱚ ᱮᱴᱠᱮᱴᱚᱬᱮ ᱫᱟᱲᱮᱭᱟᱵᱚᱱᱟ᱾ ᱮᱱᱛᱮ ᱨᱮᱦᱚᱸ ᱡᱟᱦᱟᱸᱭ ᱠᱚ ᱡᱩᱫᱤ ᱡᱟᱦᱟᱱᱟᱜ ᱮᱴᱠᱮᱴᱚᱬᱮ ᱵᱚᱱ ᱵᱩᱡᱽ ᱟᱵᱚᱱ, ᱱᱚᱰᱮᱱᱟᱜ ᱠᱟᱛᱷᱟ ᱵᱚᱱ ᱵᱟᱠᱷᱮᱲ ᱞᱮᱠᱷᱟᱡ ᱫᱚ ᱮᱱᱦᱤᱞᱳᱜ ᱫᱚ ᱠᱳᱱᱳ ᱨᱚᱠᱚᱢ ᱯᱩᱞᱤᱥ ᱯᱨᱚᱥᱟᱥᱚᱱ ᱯᱟᱦᱴᱟ ᱥᱮᱫ ᱠᱷᱚᱱ ᱦᱚᱸ ᱠᱳᱱᱳ ᱮᱴᱠᱮᱴᱚᱬᱮ ᱵᱟᱝ ᱦᱩᱭᱩᱜᱼᱟ᱾ ᱟᱨ ᱱᱚᱣᱟ ᱟᱭᱰᱮᱱᱴᱤᱴᱤ ᱡᱩᱫᱤ ᱛᱟᱦᱮᱱ ᱛᱟᱢᱟ ᱟᱢᱟᱜ, ᱡᱮ ᱯᱳᱥᱟᱠ ᱯᱚᱨᱤᱪᱷᱚᱱ ᱨᱮᱭᱟᱝ ᱡᱟᱦᱟᱸ ᱯᱳᱥᱟᱠ ᱵᱚᱱ ᱦᱚᱨᱚᱜ ᱠᱟᱜ ᱠᱟᱱᱟ ᱵᱚᱱ, ᱟᱵᱚᱣᱟᱜ ᱦᱚᱭᱛᱳ ᱯᱟᱹᱧᱪᱤ ᱫᱷᱩᱛᱤ ᱥᱮ ᱥᱟᱹᱲᱤ ᱠᱚ ᱡᱟᱦᱟᱱᱟᱜ ᱜᱮ, ᱛᱟᱦᱚᱞᱮ ᱮᱱᱦᱤᱞᱳᱜ ᱫᱚ ᱯᱩᱞᱤᱥ ᱯᱨᱚᱥᱟᱥᱚᱱ ᱡᱟᱦᱟᱸ ᱴᱷᱮᱡ ᱜᱮᱠᱚ ᱛᱟᱦᱮᱱᱟᱠᱚ ᱚᱱᱟ ᱟᱥᱮ ᱯᱟᱥᱮ ᱨᱮ, ᱩᱱᱠᱩ ᱟᱵᱚ ᱵᱟᱝ ᱠᱚ ᱟᱴᱚᱠ ᱵᱚᱱᱟ᱾ ᱟᱨ ᱱᱚᱰᱮᱱᱟᱜ ᱠᱟᱛᱷᱟ ᱡᱟᱦᱟᱸ ᱜᱮᱞᱵᱟᱨ ᱵᱩᱨᱩ ᱵᱚᱸᱜᱟ ᱵᱩᱨᱩ ᱫᱮᱵᱟ ᱥᱮᱵᱟ ᱥᱛᱷᱟᱱ ᱪᱟᱞᱟᱜ ᱨᱮᱭᱟᱜ ᱠᱟᱛᱷᱟ ᱵᱚᱱ ᱞᱟᱹᱭᱟᱵᱚᱱ, ᱛᱟᱦᱚᱞᱮ ᱠᱷᱟᱡ ᱫᱚ ᱵᱟᱵᱚᱱ ᱟᱴᱚᱠᱚᱜᱼᱟ ᱵᱚᱱ᱾ ᱛᱚᱵᱮ ᱱᱚᱣᱟ ᱨᱮᱭᱟᱜ ᱢᱮᱱ ᱟᱭᱰᱮᱱᱴᱤᱴᱤ ᱫᱚ ᱦᱩᱭᱩᱜ ᱠᱟᱱᱟ ᱟᱢᱟᱜ ᱡᱟᱦᱟᱸ ᱯᱳᱥᱟᱠ, ᱟᱵᱚ ᱡᱟᱦᱟᱸ ᱞᱮᱠᱟ ᱥᱟᱱᱛᱟᱲᱤ ᱯᱳᱥᱟᱠ ᱵᱚᱱ ᱦᱚᱨᱚᱜᱟᱵᱚᱱ, ᱚᱱᱟ ᱯᱳᱥᱟᱠ ᱟᱥᱟᱠ ᱦᱚᱨᱚᱜ ᱠᱟᱛᱮ ᱦᱤᱡᱩᱜ᱾ ᱟᱨ ᱜᱮᱞᱵᱟᱨ ᱵᱩᱨᱩ ᱵᱚᱸᱜᱟ ᱵᱩᱨᱩ ᱡᱟᱦᱟᱸ ᱵᱩᱨᱩ ᱪᱮᱛᱟᱱ ᱨᱮ ᱵᱚᱸᱜᱟ ᱵᱩᱨᱩ ᱨᱮᱭᱟᱝ ᱫᱮᱵᱟ ᱥᱮᱵᱟ ᱥᱛᱷᱟᱱ ᱠᱟᱱᱟ, ᱡᱟᱦᱟᱸ ᱨᱮᱫᱚ ᱦᱟᱸᱜ ᱱᱟᱭᱠᱮ ᱵᱟᱵᱟᱭ ᱵᱚᱸᱜᱟ ᱵᱩᱨᱩᱭ ᱛᱟᱵᱚᱱᱟ, ᱚᱸᱰᱮ ᱪᱮᱛᱟᱱ ᱨᱮ ᱫᱮᱡᱚᱜ ᱞᱟᱹᱜᱤᱫ ᱫᱚ ᱥᱮ ᱪᱮᱛᱟᱱ ᱨᱮ ᱫᱮᱡ ᱠᱟᱛᱮ ᱵᱚᱸᱜᱟ ᱵᱩᱨᱩ ᱞᱟᱹᱜᱤᱫ ᱫᱚ ᱟᱵᱚᱣᱟᱜ ᱡᱟᱦᱟᱸ ᱯᱳᱥᱟᱠ ᱠᱟᱱᱟ, ᱡᱟᱦᱟᱸ ᱟᱵᱚᱣᱟᱜ ᱦᱚᱨᱚᱜ ᱠᱚ ᱠᱟᱱᱟ, ᱚᱱᱟ ᱦᱚᱨᱚᱜ ᱠᱟᱛᱮᱫ ᱜᱮ ᱪᱮᱛᱟᱱ ᱫᱚᱵᱚᱱ ᱪᱟᱞᱟᱜ ᱟᱵᱚᱱ ᱟᱨ ᱵᱚᱱ ᱵᱚᱸᱜᱟ ᱵᱩᱨᱩᱭᱟᱵᱚᱱ᱾ ᱟᱨ ᱮᱱᱦᱤᱞᱳᱜ ᱫᱚ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ ᱡᱮ ᱟᱵᱚᱣᱟᱜ ᱱᱤᱡᱮᱨᱟᱜ ᱡᱟᱦᱟᱸ ᱯᱳᱥᱟᱠ ᱠᱚ ᱢᱮᱱᱟᱜ, ᱚᱱᱟ ᱠᱚ ᱦᱚᱨᱚᱜ ᱠᱟᱛᱮᱫ ᱜᱮᱵᱚᱱ ᱥᱮᱴᱮᱨᱚᱜᱼᱟ ᱵᱚᱱ᱾ ᱮᱸᱰᱮᱠᱷᱟᱡ ᱱᱟᱭᱛᱮ ᱱᱟᱯᱟᱭ ᱛᱮ ᱱᱚᱣᱟ ᱵᱚᱸᱜᱟ ᱵᱩᱨᱩ ᱫᱮᱵᱟ ᱥᱮᱵᱟ ᱵᱚᱱ ᱫᱮᱵᱟ ᱥᱮᱵᱟ ᱫᱟᱲᱮᱭᱟᱠᱚᱣᱟ ᱵᱚᱱ᱾ ᱫᱮᱵᱟ ᱥᱮᱵᱟ ᱠᱟᱛᱮᱫ ᱛᱷᱩᱢ ᱫᱟᱲᱮ ᱠᱚᱵᱚᱱ ᱦᱟᱛᱟᱣᱟ ᱵᱚᱱ᱾ ᱛᱚ ᱱᱚᱰᱮ ᱱᱚᱣᱟ ᱵᱚᱸᱜᱟ ᱵᱩᱨᱩ ᱛᱟᱞᱟᱛᱮ ᱧᱮᱞ ᱟᱠᱟᱱᱟ, ᱟᱹᱰᱤ ᱦᱚᱲ ᱟᱭᱢᱟ ᱨᱚᱠᱚᱢᱟᱜ ᱵᱷᱚᱨ ᱟᱥᱤᱥ ᱠᱚᱠᱚ ᱧᱟᱢ ᱟᱠᱟᱫᱟ ᱠᱚ᱾ ᱚᱱᱟ ᱵᱷᱚᱨ ᱟᱥᱤᱥ ᱠᱚ ᱧᱟᱢ ᱠᱟᱛᱮᱫ ᱞᱟᱦᱟ ᱥᱮᱫ ᱦᱚᱸᱠᱚ ᱪᱟᱞᱟᱣ ᱟᱠᱟᱱᱟ ᱠᱚ᱾ ᱚᱱᱟ ᱠᱷᱟᱹᱛᱤᱨ ᱛᱮ ᱥᱟᱱᱟᱢ ᱠᱚ ᱴᱷᱮᱡ ᱜᱮ ᱱᱮᱦᱚᱨ ᱱᱮᱣᱛᱟ ᱱᱚᱣᱟ ᱤᱯᱤᱞ ᱤᱭᱩᱴᱤᱭᱩᱵᱽ ᱪᱮᱱᱮᱞ ᱯᱟᱦᱴᱟ ᱥᱮᱫ ᱠᱷᱚᱡ ᱦᱩᱭᱩᱜ ᱠᱟᱱᱟ, ᱥᱮ ᱞᱟᱹᱭ ᱩᱪᱷᱟᱹᱱ ᱦᱩᱭᱩᱜ ᱠᱟᱱᱟ ᱫᱤᱥᱚᱢ ᱯᱟᱨᱚᱢ ᱫᱤᱥᱚᱢ ᱨᱮᱱ ᱦᱚᱲ ᱠᱚ ᱴᱷᱮᱡ ᱦᱚᱸ᱾ ᱢᱟᱭᱛᱷᱚᱱ ᱟᱹᱰᱤ ᱱᱟᱯᱟᱭ ᱡᱟᱭᱜᱟ ᱠᱟᱱᱟ᱾ ᱟᱵᱚᱨᱮᱱ ᱵᱩᱨᱩ ᱨᱮ ᱵᱩᱨᱩ ᱵᱚᱸᱜᱟ ᱠᱚᱠᱚ ᱛᱟᱦᱮᱱ ᱜᱮᱭᱟ ᱠᱚ, ᱚᱱᱟ ᱦᱚᱛᱮᱡ ᱛᱮ ᱱᱚᱰᱮ ᱦᱚᱸ ᱵᱩᱨᱩ ᱵᱚᱸᱜᱟ ᱢᱮᱱᱟᱭ ᱛᱟᱵᱚᱱᱟ, ᱜᱮᱞᱵᱟᱨ ᱵᱩᱨᱩ ᱵᱚᱸᱜᱟ᱾ ᱦᱮᱸ, ᱚᱱᱟ ᱥᱟᱶ ᱥᱟᱶᱛᱮ ᱟᱵᱚ ᱟᱨᱚ ᱵᱟᱵᱟ ᱦᱚᱲ ᱠᱚ ᱞᱟᱹᱜᱤᱫ ᱱᱟᱯᱟᱭ ᱠᱟᱛᱷᱟ ᱠᱟᱱᱟ, ᱢᱤᱫ ᱡᱟᱭᱜᱟ ᱨᱮᱜᱮ ᱟᱨᱚ ᱦᱟᱸᱜ ᱟᱵᱚᱨᱮᱱ ᱡᱟᱦᱟᱸᱭ ᱥᱮᱸᱫᱽᱨᱟ ᱵᱚᱸᱜᱟ ᱚᱸᱰᱮ ᱦᱚᱸ ᱢᱮᱱᱟᱭ ᱛᱟᱵᱚᱱᱟ᱾ ᱛᱚ ᱚᱸᱰᱮ ᱦᱚᱸᱵᱚᱱ ᱧᱮᱞ ᱫᱟᱲᱮᱭᱟᱜᱼᱟ ᱵᱚᱱ, ᱢᱮᱱᱠᱷᱟᱱ ᱚᱱᱟ ᱥᱮᱸᱫᱽᱨᱟ ᱵᱚᱸᱜᱟ ᱡᱟᱦᱟᱸ ᱡᱟᱭᱜᱟ ᱠᱟᱱᱟ, ᱚᱱᱟ ᱡᱟᱭᱜᱟ ᱨᱮᱫᱚ ᱜᱚᱜᱚ ᱦᱚᱲ ᱠᱚᱫᱚ ᱞᱮᱵᱮᱫ ᱫᱚ ᱠᱟᱹᱴᱤᱡ ᱵᱟᱨᱚᱱ ᱜᱮ ᱛᱟᱵᱚᱱᱟ᱾ ᱡᱟᱭᱦᱳᱠ, ᱡᱟᱦᱟᱸ ᱞᱮᱠᱟ ᱜᱮ ᱥᱟᱱᱟᱢ ᱠᱚᱴᱷᱮᱱ ᱱᱮᱦᱚᱨ ᱱᱮᱣᱛᱟ ᱛᱟᱦᱮᱸᱭᱮᱱᱟ᱾ ᱢᱟ ᱛᱚᱵᱮ ᱫᱟᱨᱟᱭ ᱠᱟᱱ 12 ᱯᱷᱮᱵᱽᱨᱩᱣᱟᱨᱤ ᱟᱨ 13 ᱯᱷᱮᱵᱽᱨᱩᱣᱟᱨᱤ ᱜᱮᱞᱵᱟᱨ ᱵᱩᱨᱩ ᱵᱚᱸᱜᱟ ᱵᱩᱨᱩ ᱛᱷᱟᱱ ᱨᱮᱵᱚᱱ ᱥᱮᱴᱮᱨᱚᱜᱼᱟ᱾ ᱥᱮᱴᱮᱨ ᱠᱟᱛᱮᱫ ᱵᱚᱸᱜᱟ ᱵᱩᱨᱩ ᱠᱚᱵᱚᱱ ᱫᱮᱵᱟ ᱥᱮᱵᱟ ᱠᱚᱣᱟ ᱟᱨ ᱛᱷᱩᱢ ᱫᱟᱲᱮ ᱵᱚᱱ ᱦᱟᱛᱟᱣᱟ᱾ ᱛᱷᱩᱢ ᱫᱟᱲᱮ ᱦᱟᱛᱟᱣ ᱠᱟᱛᱮᱫ ᱞᱟᱦᱟ ᱥᱮᱫ ᱵᱚᱱ ᱪᱟᱞᱟᱜ ᱟᱵᱚᱱ᱾ ᱟᱨ ᱱᱚᱣᱟ ᱥᱟᱵ ᱥᱟᱯᱲᱟᱣ ᱞᱟᱹᱜᱤᱫ 22 ᱢᱚᱦᱡᱟ ᱠᱚᱢᱤᱴᱤ ᱟᱨ ᱞᱚ ᱢᱚᱦᱚᱞ ᱠᱚᱢᱤᱴᱤ, ᱵᱟᱱᱟᱨ ᱠᱚᱢᱤᱴᱤ ᱥᱟᱶ ᱥᱟᱶᱛᱮ ᱫᱤᱥᱚᱢ ᱨᱮᱱ ᱥᱟᱱᱟᱢ ᱦᱚᱲ ᱠᱚᱜᱮ ᱟᱹᱰᱤ ᱟᱹᱰᱤ ᱟᱭᱢᱟ ᱟᱭᱢᱟ ᱥᱟᱨᱦᱟᱣ ᱟᱨ ᱡᱚᱦᱟᱨ᱾